ᱥᱟᱱᱟᱢ ᱦᱩᱫᱤᱥ ᱴᱤᱵᱷᱤ ᱨᱮᱱ ᱧᱮᱧᱮᱞᱤᱭᱟᱹ ᱠᱚ, ᱤᱧ ᱜᱮ ᱞᱚᱵᱟᱱ ᱦᱟᱸᱥᱫᱟ᱾ ᱟᱥᱚᱜ ᱠᱟᱹᱱᱟᱹᱧ ᱥᱟᱱᱟᱢ ᱠᱚᱜᱮ ᱵᱮᱥ ᱵᱟᱲᱟ ᱜᱮ ᱦᱮᱱᱟᱜ ᱯᱮᱭᱟ ᱡᱟᱹᱱᱤᱡ, ᱟᱨ ᱵᱮᱥ ᱵᱟᱲᱟ ᱜᱮ ᱛᱟᱦᱮᱱ ᱯᱮ ᱵᱟᱲᱮ᱾ ᱱᱤᱛ ᱫᱚ ᱟᱸᱡᱚᱢ ᱛᱟᱵᱚᱱ ᱯᱮ ᱥᱟᱱᱛᱟᱲ ᱟᱹᱫᱤᱵᱟᱹᱥᱤ ᱠᱚ ᱥᱟᱞᱟᱜ ᱡᱚᱯᱲᱟᱣ ᱟᱠᱟᱱ ᱠᱷᱚᱵᱚᱨ᱾ ᱥᱟᱱᱛᱟᱲ ᱟᱹᱫᱤᱵᱟᱹᱥᱤ ᱠᱚᱣᱟᱜ ᱫᱟᱹᱵᱤ ᱵᱤᱫᱷᱟᱱ ᱥᱚᱵᱷᱟ ᱨᱮ ᱪᱤল্ᱞᱟᱹᱣ ᱠᱟᱛᱮ ᱠᱚ ᱞᱟᱹᱭᱟ, ᱞᱳᱠ ᱥᱚᱵᱷᱟ ᱨᱮ ᱪᱤল্ᱞᱟᱹᱣ ᱠᱟᱛᱮ ᱠᱚ ᱞᱟᱹᱭᱟ, ᱛᱟᱦᱚᱞᱮ ᱟᱠᱚᱣᱟᱜ ᱪᱟᱹᱠᱨᱤ ᱵᱟᱝ ᱛᱟᱦᱮᱱᱟ᱾ ᱩᱱᱠᱩ ᱞᱤᱵᱲᱟ ᱪᱟᱴᱟ ᱥᱟᱱᱛᱟᱲ ᱟᱹᱫᱤᱵᱟᱹᱥᱤ ᱠᱚ, ᱡᱟᱦᱟᱸᱭ ᱠᱚᱵᱚᱱ ᱮᱢᱮᱞᱮ ᱟᱠᱟᱫ ᱠᱚᱣᱟ, ᱡᱟᱦᱟᱸᱭ ᱠᱚᱵᱚᱱ ᱮᱢᱯᱤ ᱟᱠᱟᱫ ᱠᱚᱣᱟ, ᱩᱱᱠᱩ ᱫᱚ ᱥᱟᱵᱷᱟᱵᱤᱠ ᱥᱟᱱᱛᱟᱲ ᱫᱚ ᱵᱟᱝ ᱠᱟᱱᱟ ᱠᱚ, ᱩᱱᱠᱩ ᱫᱚ ᱞᱤᱵᱲᱟ ᱪᱟᱴᱟ ᱥᱟᱱᱛᱟᱲ ᱠᱟᱱᱟ ᱠᱚ᱾ ᱦᱟᱡᱟᱨ ᱦᱟᱡᱟᱨ ᱞᱚᱠᱠᱷᱚ ᱞᱚᱠᱠᱷᱚ ᱴᱟᱠᱟ ᱠᱷᱚᱨᱚᱪ ᱠᱟᱛᱮ ᱜᱚᱴᱟ ᱫᱤᱥᱚᱢ ᱨᱮ ᱥᱟᱱᱛᱟᱲ ᱟᱹᱫᱤᱵᱟᱹᱥᱤ ᱠᱚ ᱛᱟᱞᱟᱨᱮ ᱟᱭᱢᱟ ᱜᱟᱱ ᱜᱮ ᱜᱟᱛᱮ ᱜᱟᱶᱛᱟ ᱥᱚᱝᱜᱚᱴᱷᱚᱱ ᱵᱮᱨᱮᱫ ᱨᱟᱠᱟᱵ ᱟᱠᱟᱱᱟ᱾ ᱢᱮᱱᱠᱷᱟᱱ ᱥᱟᱱᱟᱢ ᱠᱚᱣᱟᱜ ᱡᱚᱥ ᱫᱚ ᱢᱤᱫᱴᱟᱝ ᱜᱮ, ᱚᱱᱟ ᱫᱚ ᱦᱩᱭᱩᱜ ᱠᱟᱱᱟ ᱥᱟᱱᱛᱟᱲ ᱟᱹᱫᱤᱵᱟᱹᱥᱤ ᱠᱚᱣᱟᱜ ᱩᱛᱱᱟᱹᱣ ᱟᱨ ᱥᱟᱱᱛᱟᱲ ᱟᱹᱫᱤᱵᱟᱹᱥᱤ ᱠᱚ ᱛᱟᱞᱟᱨᱮ ᱱᱟᱦᱟᱪᱟᱨ, ᱡᱩᱞᱩᱢ, ᱚᱛᱛᱟᱪᱟᱨ, ᱱᱤᱯᱤᱲᱚᱱ ᱟᱞᱚ ᱦᱩᱭᱩᱜ ᱢᱟ᱾ ᱱᱚᱣᱟ ᱠᱚ ᱡᱩᱫᱤ ᱦᱩᱭᱩᱜ ᱠᱷᱟᱱ, ᱱᱚᱣᱟ ᱠᱚᱵᱚᱱ ᱡᱟᱸᱜᱮ ᱫᱟᱨᱟᱢ ᱫᱟᱲᱮᱭᱟᱜ ᱢᱟ᱾ ᱱᱚᱜᱼᱚ ᱱᱚᱣᱟ ᱞᱚᱠᱠᱷᱚ ᱥᱟᱢᱟᱝ ᱨᱮ ᱫᱚᱦᱚ ᱠᱟᱛᱮᱫ ᱜᱮ ᱡᱮᱢᱚᱱ ᱥᱚᱢᱚᱭ ᱵᱚᱱ ᱠᱷᱚᱨᱚᱪ ᱮᱫᱟ, ᱴᱷᱤᱠ ᱛᱮᱢᱚᱱ ᱵᱷᱟᱵᱛᱮ ᱦᱟᱡᱟᱨ ᱦᱟᱡᱟᱨ ᱞᱚᱠᱠᱷᱚ ᱞᱚᱠᱠᱷᱚ ᱴᱟᱠᱟ ᱠᱷᱚᱨᱚᱪ ᱠᱟᱛᱮᱫ ᱢᱟᱨᱟᱝ ᱢᱟᱨᱟᱝ ᱵᱚᱱ ᱡᱚᱢᱮᱞᱟᱭᱮᱫᱟ, ᱰᱟᱦᱟᱨ ᱵᱚᱱ ᱡᱟᱸᱜᱮᱭᱮᱫᱟ, ᱥᱚᱨᱠᱟᱨᱤ ᱟᱫᱷᱤᱠᱟᱨᱤᱠ ᱵᱚᱱ ᱜᱷᱮᱨᱟᱣᱮᱫ ᱠᱚᱣᱟ, ᱫᱷᱚᱨᱱᱟ ᱵᱚᱱ ᱮᱢᱫᱟ ᱟᱨ ᱫᱟᱹᱵᱤ ᱯᱚᱛᱨᱚ ᱵᱚᱱ ᱪᱟᱞᱫᱟ᱾ ᱪᱮᱫᱟᱜ ᱵᱟᱝᱢᱟ ᱱᱚᱜᱼᱚ ᱱᱚᱣᱟ ᱫᱟᱹᱵᱤ ᱯᱚᱛᱨᱚ ᱥᱚᱨᱠᱟᱨᱤ ᱟᱫᱷᱤᱠᱟᱨᱤᱠ ᱴᱷᱮᱡ ᱡᱩᱫᱤ ᱟᱵᱚ ᱵᱚᱱ ᱠᱳᱞᱟ, ᱛᱟᱦᱚᱞᱮ ᱚᱱᱟ ᱫᱟᱹᱵᱤ ᱯᱚᱛᱨᱚ ᱥᱚᱨᱠᱟᱨ ᱵᱟᱦᱟᱫᱩᱨ ᱴᱷᱮᱡ ᱪᱟᱞᱟᱜᱼᱟ, ᱡᱟᱦᱟᱸᱭ ᱥᱟᱥᱚᱱ ᱠᱷᱚᱢᱚᱛᱟ ᱨᱮ ᱦᱮᱱᱟᱜ ᱠᱚᱣᱟ ᱩᱱᱠᱩ ᱴᱷᱮᱡ ᱪᱟᱞᱟᱜᱼᱟ, ᱩᱱᱠᱩ ᱠᱚ ᱢᱮᱫ ᱞᱩᱛᱩᱨᱟᱜᱼᱟ, ᱩᱱᱠᱩ ᱠᱚ ᱧᱮᱞᱟ ᱡᱮ ᱜᱚᱴᱟ ᱫᱤᱥᱚᱢ ᱨᱮᱱ ᱢᱟᱹᱱᱢᱤ ᱠᱚ ᱪᱮᱫ ᱠᱚ ᱫᱟᱹᱵᱤᱭᱮᱫᱟ ᱟᱨ ᱚᱱᱟ ᱫᱟᱹᱵᱤ ᱠᱟᱨᱡᱚᱠᱚᱨᱤᱜᱼᱟ᱾ ᱱᱤᱭᱟᱹ ᱜᱮ ᱦᱩᱭᱩᱜ ᱠᱟᱱᱟ ᱜᱚᱱᱚᱛᱟᱱᱛᱨᱤᱠ ᱫᱤᱥᱚᱢ ᱨᱮᱱᱟᱜ ᱱᱤᱭᱚᱢ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱱᱚᱰᱮ, ᱟᱵᱚ ᱫᱤᱥᱚᱢ ᱨᱮᱱ ᱦᱩᱭᱩᱜ ᱠᱟᱱᱟ ᱡᱟᱦᱟᱸᱭ ᱥᱚᱨᱠᱟᱨ, ᱩᱱᱤ ᱫᱚᱭ ᱠᱟᱞᱟ ᱜᱮᱭᱟ, ᱩᱱᱤ ᱫᱚᱭ ᱠᱟᱬᱟ ᱜᱮᱭᱟ, ᱩᱱᱤ ᱫᱚ ᱧᱮᱧᱮᱞ ᱦᱚᱸ ᱵᱟᱭ ᱧᱮᱧᱮᱞᱟ ᱟᱨ ᱦᱩᱭᱩᱜ ᱠᱟᱱᱟ ᱞᱩᱛᱩᱨ ᱛᱮ ᱟᱸᱡᱚᱢ ᱦᱚᱸ ᱵᱟᱭ ᱟᱸᱡᱚᱢᱟ᱾ ᱟᱨ ᱟᱵᱚ ᱡᱟᱦᱟᱸᱭ ᱡᱚᱱᱚᱯᱨᱚᱛᱤᱱᱤᱫᱷᱤ ᱞᱮᱠᱟᱛᱮ ᱵᱚᱱ ᱵᱷᱮᱡᱟ ᱟᱠᱟᱫ ᱠᱚᱣᱟ ᱥᱚᱝᱨᱚᱠᱠᱷᱚᱱ ᱠᱳᱴᱟ ᱠᱷᱚᱱ ᱵᱷᱳᱴ ᱛᱟᱞᱟᱛᱮ, ᱡᱟᱦᱟᱸᱭ ᱵᱚᱱ ᱮᱢᱮᱞᱮ ᱟᱠᱟᱫ ᱠᱚᱣᱟ, ᱡᱟᱦᱟᱸᱭ ᱵᱚᱱ ᱢᱚᱱᱛᱨᱤ ᱟᱠᱟᱫ ᱠᱚᱣᱟ, ᱡᱟᱦᱟᱸᱭ ᱵᱚᱱ ᱮᱢᱯᱤ ᱟᱠᱟᱫ ᱠᱚᱣᱟ, ᱩᱱᱠᱩᱣᱟᱜ ᱢᱚᱪᱟ ᱫᱚ ᱦᱩᱭᱩᱜ ᱠᱟᱱᱟ ᱪᱟᱹᱵᱤ ᱛᱟᱞᱟ ᱛᱮᱠᱚ ᱵᱚᱱᱫᱚ ᱟᱠᱟᱫᱟ᱾ ᱪᱮᱫᱟᱜ ᱵᱟᱝᱢᱟ ᱪᱟᱸᱫᱚ ᱯᱩᱨᱟᱹᱣ ᱞᱮᱱᱠᱷᱟᱡ ᱜᱮ ᱚᱠᱚᱭ ᱫᱚ 1.5 ᱞᱟᱠᱷ, ᱚᱠᱚᱭ ᱫᱚ 2 ᱞᱟᱠᱷ ᱠᱟᱛᱮ ᱜᱷᱟᱨᱚᱸᱡᱽ ᱨᱮ ᱴᱟᱠᱟ ᱵᱚᱞᱚᱱᱟ᱾ ᱱᱚᱣᱟ ᱴᱟᱠᱟ ᱵᱚᱞᱚᱱ ᱵᱚᱱᱫᱚᱜᱼᱟ᱾ ᱢᱚᱱᱛᱨᱤᱛᱛᱚ ᱵᱚᱱᱫᱚᱜᱼᱟ, MLA ᱵᱚᱱᱫᱚᱜᱼᱟ, ᱦᱟᱯᱮᱱ ᱫᱤᱱ ᱨᱮ ᱚᱱᱟ ᱡᱟᱭᱜᱟ ᱨᱮ ᱴᱷᱟᱶ ᱵᱟᱠᱚ ᱧᱟᱢᱟ᱾ ᱡᱩᱫᱤ ᱥᱟᱱᱛᱟᱲ ᱟᱹᱫᱤᱵᱟᱹᱥᱤ ᱠᱚᱣᱟᱜ ᱯᱚᱠᱠᱷᱮ ᱠᱚ ᱨᱚᱲᱟ, ᱥᱟᱱᱛᱟᱲ ᱟᱹᱫᱤᱵᱟᱹᱥᱤ ᱠᱚᱣᱟᱜ ᱫᱟᱹᱵᱤ ᱵᱤᱫᱷᱟᱱ ᱥᱚᱵᱷᱟ ᱨᱮ ᱪᱤল্ᱞᱟᱹᱣ ᱠᱟᱛᱮ ᱠᱚ ᱞᱟᱹᱭᱟ, ᱞᱳᱠ ᱥᱚᱵᱷᱟ ᱨᱮ ᱪᱤল্ᱞᱟᱹᱣ ᱠᱟᱛᱮ ᱠᱚ ᱞᱟᱹᱭᱟ, ᱛᱟᱦᱚᱞᱮ ᱟᱠᱚᱣᱟᱜ ᱪᱟᱹᱠᱨᱤ ᱵᱟᱝ ᱛᱟᱦᱮᱱᱟ᱾ ᱩᱱᱠᱩ ᱞᱤᱵᱲᱟ ᱪᱟᱴᱟ ᱥᱟᱱᱛᱟᱲ ᱟᱹᱫᱤᱵᱟᱹᱥᱤ ᱠᱚ, ᱡᱟᱦᱟᱸᱭ ᱠᱚᱵᱚᱱ MLA ᱟᱠᱟᱫ ᱠᱚᱣᱟ, ᱡᱟᱦᱟᱸᱭ ᱠᱚᱵᱚᱱ MP ᱟᱠᱟᱫ ᱠᱚᱣᱟ, ᱩᱱᱠᱩ ᱫᱚ ᱥᱟᱵᱷᱟᱵᱤᱠ ᱥᱟᱱᱛᱟᱲ ᱫᱚ ᱵᱟᱝ ᱠᱟᱱᱟ ᱠᱚ᱾ ᱩᱱᱠᱩ ᱫᱚ ᱞᱤᱵᱲᱟ ᱪᱟᱴᱟ ᱥᱟᱱᱛᱟᱲ ᱠᱟᱱᱟ ᱠᱚ᱾ ᱩᱱᱠᱩ ᱫᱚ ᱡᱟᱞ ᱪᱟᱴᱟ ᱥᱟᱱᱛᱟᱲ ᱠᱟᱱᱟ ᱠᱚ᱾ ᱱᱤᱛ ᱚᱠᱛᱚ ᱨᱮ ᱥᱟᱱᱛᱟᱲ ᱟᱹᱫᱤᱵᱟᱹᱥᱤ ᱠᱚ ᱪᱮᱫ ᱠᱚ ᱫᱟᱹᱵᱤᱭᱮᱫᱟ? ᱥᱟᱱᱛᱟᱲ ᱟᱹᱫᱤᱵᱟᱹᱥᱤ ᱠᱚ ᱢᱩᱫᱽᱨᱮ ᱟᱭᱢᱟ ᱫᱟᱹᱵᱤ ᱜᱮ ᱜᱩᱨᱞᱟᱹᱣ ᱵᱟᱲᱟᱭ ᱠᱟᱱᱟ᱾ ᱟᱨ ᱚᱱᱟ ᱟᱭᱢᱟ ᱫᱟᱹᱵᱤ ᱢᱩᱫᱽᱨᱮ ᱵᱟᱨᱭᱟ ᱯᱮᱭᱟ ᱫᱟᱹᱵᱤ ᱫᱚ ᱡᱚᱞᱚᱱᱛᱚ ᱤᱥᱩ ᱨᱮ ᱯᱚᱨᱤᱱᱚᱛᱚ ᱟᱠᱟᱱᱟ᱾ ᱚᱱᱟ ᱫᱟᱹᱵᱤ ᱠᱚᱫᱚ ᱪᱮᱫ? ᱥᱟᱱᱛᱟᱲ ᱟᱹᱫᱤᱵᱟᱹᱥᱤ ᱠᱚ ᱦᱟᱥᱟ ᱵᱷᱤᱴᱟᱹ ᱢᱟᱹᱴᱤ ᱵᱚᱱ ᱡᱚᱝᱜᱚᱞ ᱠᱷᱚᱡ ᱩᱪᱪᱷᱮᱫ ᱦᱩᱭᱩᱜ ᱠᱟᱱᱟ᱾ ᱥᱚᱨᱠᱟᱨ ᱵᱟᱫᱩ ᱴᱷᱮᱡ ᱱᱮᱜ ᱱᱤᱭᱟᱹ ᱠᱟᱛᱷᱟ ᱜᱮ ᱥᱟᱱᱛᱟᱲ ᱟᱹᱫᱤᱵᱟᱹᱥᱤ ᱠᱚ ᱞᱟᱹᱭᱫᱟ ᱡᱮ ᱥᱟᱱᱛᱟᱲ ᱟᱹᱫᱤᱵᱟᱹᱥᱤ ᱠᱚ ᱦᱟᱥᱟ ᱵᱷᱤᱴᱟᱹ ᱡᱚᱢᱤ ᱡᱟᱭᱜᱟ ᱵᱚᱱ ᱡᱚᱝᱜᱚᱞ ᱱᱚᱜᱼᱚ ᱱᱚᱣᱟ ᱡᱟᱦᱟᱸ ᱚᱫᱷᱤᱠᱟᱨ, ᱱᱚᱜᱼᱚ ᱱᱚᱣᱟ ᱚᱫᱷᱤᱠᱟᱨ ᱟᱞᱚ ᱠᱷᱚᱨᱵᱚ ᱦᱩᱭᱩᱜ ᱢᱟ᱾ ᱟᱨ ᱪᱮᱫ ᱫᱟᱹᱵᱤ? ᱟᱵᱚᱱᱟᱜ ᱥᱟᱝᱵᱤᱫᱷᱟᱱᱤᱠ ᱚᱫᱷᱤᱠᱟᱨ ᱦᱮᱱᱟᱜᱼᱟ, ᱡᱟᱦᱟᱸ ᱥᱚᱝᱵᱤᱫᱷᱟᱱ ᱨᱮ ᱚᱞ ᱢᱮᱱᱟᱜᱼᱟ, ᱥᱚᱝᱨᱚᱠᱠᱷᱚᱱ ᱠᱳᱴᱟ, ᱚᱱᱟ ᱫᱚ ᱱᱤᱨᱵᱟᱪᱚᱱᱤ ᱠᱷᱮᱛᱨᱮ ᱨᱮ ᱦᱮᱱᱟᱜᱼᱟ, ᱚᱱᱟ ᱫᱚ ᱪᱟᱹᱠᱨᱤ ᱵᱟᱹᱠᱨᱤ ᱠᱷᱮᱛᱨᱮ ᱨᱮ ᱦᱮᱱᱟᱜᱼᱟ, ᱚᱱᱟ ᱫᱚ ᱥᱠᱩᱞ ᱨᱮ ᱚᱞᱚᱜ ᱯᱟᱲᱦᱟᱣ ᱠᱷᱮᱛᱨᱮ ᱨᱮ ᱦᱮᱱᱟᱜᱼᱟ, ᱟᱨ ᱱᱟᱱᱟ ᱵᱤᱫᱷᱤ ᱥᱚᱨᱠᱟᱨᱤ ᱥᱩᱡᱳᱜᱽ ᱥᱩᱵᱤᱫᱷᱟ ᱠᱚ ᱡᱟᱦᱟᱸ ᱠᱚ ᱧᱟᱢᱚᱜᱼᱟ, ᱚᱱᱟ ᱠᱷᱮᱛᱨᱮ ᱨᱮ ᱦᱮᱱᱟᱜᱼᱟ᱾ ᱱᱚᱜᱼᱚ ᱱᱚᱣᱟ ᱠᱳᱴᱟ ᱠᱷᱚᱱ ᱥᱟᱱᱛᱟᱲ ᱟᱹᱫᱤᱵᱟᱹᱥᱤ ᱠᱚᱠᱚ ᱵᱚᱧᱪᱤᱛᱚᱜ ᱠᱟᱱᱟ᱾ ᱮᱴᱟᱜ ᱮᱴᱟᱜ ᱡᱟᱦᱟᱸᱭ ᱪᱷᱟᱹᱛᱤᱠ ᱡᱟᱹᱛᱤ ᱠᱚ ᱦᱮᱱᱟᱜ ᱠᱚᱣᱟ, ᱱᱩᱠᱩ ᱯᱷᱮᱠ ST certificate ᱛᱮᱭᱟᱨ ᱛᱟᱞᱟᱛᱮ ᱱᱚᱜᱼᱚ ᱱᱚᱣᱟ ᱵᱷᱟᱠᱨᱟ ᱠᱚᱠᱚ ᱦᱟᱛᱟᱣ ᱪᱟᱵᱟᱭᱮᱫᱟ᱾ ᱥᱚᱨᱠᱟᱨ ᱵᱟᱫᱩ ᱴᱷᱮᱡ ᱱᱤᱭᱟᱹ ᱜᱮ ᱠᱟᱛᱷᱟ, ᱚᱵᱤᱞᱚᱢᱵᱮ ᱯᱷᱮᱠ ST certificate ᱵᱟᱹᱛᱤᱞ ᱠᱟᱛᱮ ᱩᱱᱠᱩ ᱥᱟᱹᱥᱛᱤ ᱮᱢ ᱨᱮᱱᱟᱜ ᱵᱮᱵᱚᱥᱛᱷᱟ ᱦᱩᱭ ᱦᱚᱪᱚᱱ᱾ ᱱᱮᱜ ᱱᱤᱭᱟᱹ ᱫᱟᱹᱵᱤ ᱠᱚ ᱠᱚᱨᱟᱣ ᱮᱫᱟ᱾ ᱟᱨ ᱪᱮᱫ ᱫᱟᱹᱵᱤ? ᱟᱵᱚ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱟᱵᱤᱥᱠᱟᱨ ᱟᱠᱟᱫᱟᱭ᱾ ᱛᱮᱦᱮᱧ ᱦᱩᱭᱩᱜ ᱠᱟᱱᱟ 40-50 ᱵᱚᱪᱷᱚᱨ ᱫᱷᱚᱨᱮ ᱟᱱᱫᱳᱞᱚᱱ ᱦᱩᱭᱩᱜ ᱠᱟᱱᱟ, ᱢᱮᱱᱠᱷᱟᱱ ᱱᱤᱛ ᱦᱚᱸ ᱯᱚᱨᱡᱚᱱᱛᱚ ᱯᱨᱟᱛᱷᱚᱢᱤᱠ ᱥᱛᱚᱨ ᱠᱷᱚᱱ ᱵᱤᱥᱥᱚᱵᱤᱫᱽᱫᱟᱞᱚᱭ ᱫᱷᱟᱹᱵᱤᱡ ᱯᱚᱴᱷᱚᱱ ᱯᱟᱴᱷᱚᱱ ᱨᱮᱱᱟᱜ ᱡᱟᱦᱟᱱᱟᱜ ᱵᱮᱵᱚᱥᱛᱷᱟ ᱜᱮ ᱵᱟᱝ ᱦᱩᱭ ᱞᱮᱱᱟ᱾ ᱡᱟᱦᱟᱸ ᱞᱮᱠᱟᱛᱮ ᱯᱨᱟᱛᱷᱚᱢᱤᱠ ᱥᱛᱚᱨ ᱠᱷᱚᱱ ᱵᱤᱥᱥᱚᱵᱤᱫᱽᱫᱟᱞᱚᱭ ᱫᱷᱟᱹᱵᱤᱡ ᱜᱚᱴᱟ ᱨᱟᱡᱽᱡᱚ ᱨᱮᱜᱮ ᱪᱟᱹᱞᱩ ᱦᱩᱭ ᱦᱚᱪᱚᱱ, ᱱᱚᱜᱼᱚ ᱱᱟ ᱫᱟᱹᱵᱤ ᱥᱟᱢᱟᱝ ᱨᱮ ᱫᱚᱦᱚ ᱠᱟᱛᱮ United Front of All Adivasi Organization ᱡᱟᱦᱟᱸ ᱥᱚᱝᱜᱚᱴᱷᱚᱱ, 42ᱴᱤ ᱠᱷᱚᱱ 46ᱴᱤ ᱥᱚᱝᱜᱚᱴᱷᱚᱱ ᱱᱤᱭᱮ ᱡᱟᱦᱟᱸ ᱜᱟᱶᱛᱟ ᱛᱮᱭᱟᱨ ᱟᱠᱟᱱᱟ, ᱱᱚᱜᱼᱚ ᱱᱚᱣᱟ ᱜᱟᱶᱛᱟ ᱯᱟᱦᱴᱟ ᱠᱷᱚᱱ ᱪᱟᱞᱟᱱ 20ᱥᱮ ᱰᱤᱥᱮᱢᱵᱚᱨ ᱟᱵᱚᱨᱮᱱ ᱡᱟᱦᱟᱸᱭ ᱚᱲᱟᱜ ᱞᱚᱠᱠᱷᱤ, ᱚᱲᱟᱜ ᱦᱚᱲ, ᱡᱟᱦᱟᱸᱭ ᱠᱚ ᱟᱵᱚᱣᱟᱜ ᱥᱚᱝᱨᱚᱠᱠᱷᱚᱱ ᱨᱮᱱᱟᱜ ᱵᱷᱟᱠᱨᱟ ᱱᱤᱨᱵᱟᱪᱚᱱᱤ ᱠᱷᱮᱛᱨᱚ ᱨᱮ ᱦᱮᱱᱟᱜᱼᱟ, ᱱᱚᱜᱼᱚ ᱱᱚᱣᱟ ᱵᱷᱟᱠᱨᱟ ᱛᱮ ᱵᱷᱳᱴ ᱮᱢ ᱛᱟᱞᱟᱛᱮ ᱮᱢᱮᱞᱮ ᱠᱟᱛᱮ ᱵᱚᱱ ᱵᱷᱮᱡᱟ ᱟᱠᱟᱫ ᱠᱚᱣᱟ, ᱮᱢᱯᱤ ᱠᱟᱛᱮ ᱵᱚᱱ ᱵᱷᱮᱡᱟ ᱟᱠᱟᱫ ᱠᱚᱣᱟ, ᱢᱚᱱᱛᱨᱤ ᱠᱟᱛᱮ ᱵᱚᱱ ᱵᱷᱮᱡᱟ ᱟᱠᱟᱫ ᱠᱚᱣᱟ, ᱱᱩᱠᱩ ᱴᱷᱮᱡ ᱟᱵᱚᱣᱟᱜ ᱫᱟᱹᱵᱤ ᱥᱟᱠᱟᱢ ᱵᱚᱱ ᱪᱟᱞᱟ, ᱱᱩᱠᱩ ᱥᱟᱞᱟᱜ ᱵᱚᱱ ᱜᱟᱯᱟᱞ ᱢᱟᱨᱟᱣᱟ, ᱡᱟᱦᱟᱸ ᱞᱮᱠᱟᱛᱮ ᱱᱩᱠᱩ ᱟᱵᱚᱨᱮᱱ ᱚᱲᱟᱜ ᱞᱚᱠᱠᱷᱤ, ᱚᱲᱟᱜ ᱦᱚᱲ ᱥᱚᱨᱠᱟᱨ ᱴᱷᱮᱡ ᱪᱟᱞᱟᱣ ᱠᱟᱛᱮ ᱟᱵᱚᱣᱟᱜ ᱫᱟᱹᱵᱤ ᱥᱟᱠᱟᱢ ᱠᱚ ᱨᱟᱠᱟᱵ ᱫᱟᱲᱮᱭᱟᱜ ᱢᱟ᱾ ᱪᱮᱫ ᱵᱚᱱ ᱧᱮᱞ ᱠᱮᱫᱟ? ᱩᱠᱩ ᱪᱩᱠᱩ ᱠᱚ ᱠᱷᱮᱞ ᱠᱮᱫᱟ᱾ ᱚᱠᱚᱭ ᱠᱚᱫᱚ ᱰᱮᱯᱩᱴᱮᱥᱚᱱ ᱠᱚ ᱦᱟᱛᱟᱣ ᱠᱮᱫᱟ, ᱚᱠᱚᱭ ᱠᱚᱫᱚ ᱵᱟᱠᱚ ᱦᱟᱛᱟᱣ ᱞᱮᱫᱟ᱾ ᱟᱨ ᱡᱟᱦᱟᱸᱭ ᱠᱚᱠᱚ ᱦᱟᱛᱟᱣ ᱠᱮᱫᱟ, ᱩᱱᱠᱩ ᱦᱚᱸ ᱩᱞᱴᱟᱹ ᱯᱟᱞᱴᱟ ᱵᱚᱠᱛᱚᱵᱵᱚ ᱠᱚ ᱥᱮᱴᱮᱨ ᱠᱮᱫᱟ, ᱵᱟᱝᱢᱟ ᱥᱚᱨᱠᱟᱨ ᱡᱷᱚᱛᱚ ᱜᱮ ᱠᱚᱨᱟᱣ ᱮᱫᱟᱭ, ᱪᱮᱫ ᱦᱚᱸ ᱵᱟᱹᱠᱤ ᱵᱟᱭ ᱫᱚᱦᱚ ᱟᱠᱟᱫᱟ᱾ ᱱᱚᱜᱼᱚ ᱱᱚᱣᱟ ᱥᱟᱱᱛᱟᱲ ᱟᱹᱫᱤᱵᱟᱹᱥᱤ ᱠᱚᱣᱟᱜ ᱤᱭᱩᱱᱟᱭᱴᱮᱰ ᱯᱷᱨᱟᱢ ᱟᱜ ᱡᱟᱦᱟᱸ ᱦᱩᱭᱩᱜ ᱠᱟᱱᱟ ᱫᱟᱹᱵᱤ, ᱱᱚᱜᱼᱚ ᱱᱚᱣᱟ ᱫᱟᱹᱵᱤ ᱠᱚᱨᱱᱚᱯᱟᱛ ᱜᱮ ᱵᱟᱠᱚ ᱮᱢ ᱞᱮᱫᱟ᱾ ᱫᱮᱞᱟ ᱮᱱᱠᱷᱟᱱ ᱱᱚᱜᱼᱚ ᱱᱚᱣᱟ ᱵᱟᱠᱷᱨᱟ ᱛᱮ ᱠᱳᱞᱠᱟᱛᱟ ᱨᱮᱱᱟᱜ ᱦᱟᱭ ᱠᱳᱨᱴ ᱡᱟᱦᱟᱸ ᱨᱟᱭ ᱮ ᱮᱢ ᱟᱠᱟᱫᱟ, ᱚᱱᱟ ᱨᱟᱭ ᱮᱢ ᱯᱚᱨ ᱟᱵᱚ ᱨᱟᱡᱽᱡᱚ ᱨᱮᱱ ᱢᱩᱠᱠᱷᱚᱢᱚᱱᱛᱨᱤ ᱢᱚᱢᱚᱛᱟ ᱵᱮᱱᱟᱨᱡᱤ ᱪᱮᱫ ᱮ ᱞᱟᱹᱭ ᱠᱟᱫᱟ ᱦᱟᱥᱟ ᱵᱟᱠᱷᱨᱟ ᱛᱮ, ᱟᱨ ᱦᱩᱭᱩᱜ ᱠᱟᱱᱟ ᱯᱷᱮᱠ ᱮᱥᱴᱤ ᱥᱟᱨᱴᱤᱯᱷᱤᱠᱮᱴ ᱵᱟᱠᱷᱨᱟ ᱛᱮ, ᱱᱚᱣᱟ ᱠᱟᱛᱷᱟ ᱢᱟᱱᱚᱛᱟᱱᱤ ᱢᱚᱢᱚᱛᱟ ᱵᱮᱱᱟᱨᱡᱤᱭᱟᱜ ᱢᱚᱪᱟ ᱠᱷᱚᱡ ᱜᱮ ᱱᱤᱛ ᱫᱚᱵᱚᱱ ᱟᱸᱡᱚᱢ ᱞᱮᱜᱮ᱾ আবার 15ই ডিসেম্বর থেকে আমাদের শুরু হবে দুয়ারে সরকার ক্যাম্প। যারা এখনও লক্ষ্মীর ভাণ্ডার পাননি বা স্বাস্থ্যসাথী পাননি বা কাস্ট সার্টিফিকেট পাননি বা কোনো জমি নিয়ে কোনো প্রবলেম আছে, আমার কাছে খবর আছে দু একজন, সবাই নয়, দু একজন বিএলআরও কিছু কিছু দুষ্টু লোকের সাথে মিলে নানা রকম জমির সাথে, কেনা বেচার সাথে জড়িয়ে পড়েছে। আমি ল্যান্ড ডিপার্টমেন্টের প্রিন্সিপাল সেক্রেটারি বলবো, immediate to take investigation and to take serious action against of caste certificate নিয়ে প্রবলেম আছে, যেগুলো আমি মনে করি যে দুয়ারে সরকারে আপনারা কারেক্ট করে নেবেন। ᱰᱤᱞᱟᱭᱮᱱ ᱠᱷᱟᱱ ᱯᱷᱮᱠ ST certificate ᱵᱟᱠᱷᱨᱟᱛᱮ ᱠᱳᱞᱠᱟᱛᱟ ᱦᱟᱭᱠᱳᱨᱴ ᱨᱮᱱ ᱵᱤᱪᱟᱨᱯᱚᱛᱤ ᱴᱤ.ᱮᱥ. ᱥᱮᱵᱚᱠ ᱪᱮᱫ ᱮ ᱞᱟᱹᱭ ᱠᱟᱫᱟ? ᱢᱟᱢᱞᱟᱠᱟᱨᱤ ᱨᱮᱱ ᱮᱰᱵᱷᱳᱠᱮᱴ ᱚᱨᱩᱱᱡᱳᱛᱤ ᱛᱤᱣᱟᱨᱤᱭᱟᱜ ᱢᱚᱪᱟ ᱠᱷᱚᱡ ᱱᱤᱛ ᱫᱚᱵᱚᱱ ᱟᱸᱡᱚᱢ ᱞᱮᱜᱮ᱾ রাজ্যকে বলেছেন প্রত্যেকটা ডিএমকে একটা নোটিশ ইস্যু করতে, রিসেন্ট টাইমে যে কটা এসসি সার্টিফিকেট ইস্যু হয়েছে সেগুলো নিয়ে ইনভেস্টিগেশন করতে এবং ন্যাশনাল কমিশনের রেকমেন্ডেশন অনুযায়ী। সেকেন্ডলি বলেছেন যে প্রত্যেকটা এসডিওকে একটা নোটিশ ইস্যু করে কশন করতে, যদি কোনো দেখা যায় তারা ফেক সার্টিফিকেট ইস্যু করেছে বা ফেক সার্টিফিকেট ইস্যু করছে, তাহলে তাদের এগেনস্টে ডিপার্টমেন্টাল প্রসিডিং হবে। এবং থার্ডলি, ব্যাকওয়ার্ড ওয়েলফেয়ার কমিশন তাদেরকে বলেছে রিপোর্ট ফাইল করতে এবং 22শে জানুয়ারি মামলাটি থাকবে। একটিও জাল জাতিগত শংসাপত্র দেওয়া হলে তার দায় সংশ্লিষ্ট মহকুমা শাসকের উপর বর্তাবে। তার বিরুদ্ধে শৃঙ্খলা ভঙ্গ এবং ফৌজদারি অপরাধের ধারা প্রয়োগ করে ব্যবস্থা নেওয়া হবে। জাল সার্টিফিকেট সংক্রান্ত মামলায় রাজ্যকে এই মর্মে হুঁশিয়ারি দিয়ে বিজ্ঞপ্তি জারির নির্দেশ দিল কলকাতা হাইকোর্ট। ᱠᱳᱞᱠᱟᱛᱟ ᱦᱟᱭᱠᱳᱨᱴ ᱨᱮᱱᱟᱜ ᱨᱟᱭ ᱟᱸᱡᱚᱢ ᱯᱚᱨ ᱦᱚᱸ ᱟᱵᱚ ᱨᱟᱡᱽᱡᱚ ᱨᱮᱱ ᱢᱩᱠᱠᱷᱚᱢᱚᱱᱛᱨᱤ ᱢᱚᱢᱚᱛᱟ ᱵᱮᱱᱟᱨᱡᱤ ᱟᱵᱚ ᱠᱚ ᱥᱟᱢᱟᱝ ᱨᱮ ᱡᱟᱦᱟᱸ ᱠᱚ ᱠᱟᱛᱷᱟᱭ ᱞᱟᱹᱭ ᱯᱟᱥᱱᱟᱣ ᱠᱮᱫᱟ, ᱱᱚᱜᱼᱚ ᱱᱚᱣᱟ ᱠᱚ ᱠᱟᱛᱷᱟ ᱟᱸᱡᱚᱢ ᱠᱟᱛᱮ ᱡᱟᱹᱱᱤᱡ ᱜᱚᱴᱟ ᱫᱤᱥᱚᱢ ᱨᱮᱱ ᱥᱟᱱᱛᱟᱲ ᱟᱹᱫᱤᱵᱟᱹᱥᱤ ᱠᱚ ᱛᱟᱞᱟᱨᱮ ᱡᱟᱦᱟᱸᱭ ᱥᱩᱥᱟᱹᱨᱤᱭᱟᱹ ᱠᱚ ᱦᱮᱱᱟᱜ ᱵᱚᱱᱟ, ᱥᱟᱱᱟᱢ ᱠᱚᱣᱟᱜ ᱜᱮ ᱢᱚᱱᱮ, ᱦᱚᱲᱢᱚ, ᱛᱤ ᱡᱟᱸᱜᱟ ᱡᱟᱹᱱᱤᱡ ᱨᱮᱭᱟᱲ ᱪᱟᱵᱟ ᱟᱠᱟᱱᱟ᱾ ᱟᱨ ᱨᱮᱭᱟᱲᱚᱜ ᱜᱮ ᱠᱟᱛᱷᱟ ᱫᱚ, ᱪᱮᱫᱟᱜ ᱦᱩᱭᱩᱜ ᱠᱟᱱᱟ ᱨᱟᱹᱥᱠᱟᱹ ᱵᱟᱵᱚᱱ ᱵᱩᱡᱷᱟᱹᱣᱟ? ᱟᱵᱚ ᱨᱟᱡᱽᱡᱚ ᱨᱮᱱ ᱢᱩᱠᱠᱷᱚᱢᱚᱱᱛᱨᱤ ᱢᱚᱢᱚᱛᱟ ᱵᱮᱱᱟᱨᱡᱤ ᱫᱩᱣᱟᱨᱮ ᱥᱚᱨᱠᱟᱨ ᱛᱟᱞᱟᱛᱮ ᱡᱟᱦᱟᱸ ᱠᱟᱥᱴ ᱥᱟᱨᱴᱤᱯᱷᱤᱠᱮᱴ ᱤᱫᱤ ᱠᱟᱛᱮ ᱜᱚᱱᱰᱚᱜᱳᱞ ᱦᱮᱱᱟᱜᱼᱟ, ᱡᱟᱦᱟᱸ ᱦᱩᱭᱩᱜ ᱠᱟᱱᱟ ᱡᱟᱞ ᱥᱟᱨᱴᱤᱯᱷᱤᱠᱮᱴ ᱠᱚ ᱛᱮᱭᱟᱨ ᱟᱠᱟᱫᱟ, ᱱᱚᱣᱟ ᱥᱚᱝᱥᱳᱫᱷᱚᱱ ᱨᱮᱱᱟᱜ ᱠᱟᱛᱷᱟᱭ ᱞᱟᱹᱭ ᱟᱠᱟᱫᱟ᱾ ᱟᱨ ᱪᱮᱫ ᱮ ᱞᱟᱹᱭ ᱠᱟᱫᱟ? ᱵᱟᱝᱞᱟ ᱨᱮ ᱢᱤᱫᱴᱟᱝ ᱵᱟᱨᱭᱟ ᱵᱤᱮᱞᱟᱨᱳ ᱩᱱᱠᱩ ᱦᱩᱭᱩᱜ ᱠᱟᱱᱟ ᱦᱟᱥᱟ ᱡᱟᱭᱜᱟ ᱠᱚ ᱩᱞᱴᱟᱹ ᱯᱟᱞᱴᱟᱭᱮᱫᱟ, ᱠᱤᱨᱤᱧ ᱟᱹᱠᱷᱨᱤᱧ ᱫᱟᱠᱚ᱾ ᱱᱩᱠᱩ ᱠᱚ ᱞᱟᱹᱜᱤᱫ ᱰᱤᱮᱢ ᱴᱷᱮᱱ ᱱᱤᱨᱫᱮᱥ ᱮ ᱵᱷᱮᱡᱟ ᱟᱠᱟᱫᱟ, ᱠᱚᱴᱷᱳᱨ ᱥᱟᱥᱛᱤ ᱮᱢ ᱦᱩᱭᱩᱜᱼᱟ, ᱥᱟᱡᱟ ᱮᱢ ᱦᱩᱭᱩᱜᱼᱟ᱾ ᱱᱚᱣᱟ ᱠᱚ ᱠᱟᱛᱷᱟ ᱟᱸᱡᱚᱢ ᱠᱟᱛᱮ ᱥᱟᱱᱛᱟᱲ ᱟᱹᱫᱤᱵᱟᱹᱥᱤ ᱥᱚᱝᱜᱚᱴᱷᱚᱱ ᱨᱮᱱ ᱱᱮᱛᱨᱤᱛᱛᱚ ᱠᱚ ᱠᱟᱹᱴᱤᱡ ᱨᱟᱹᱥᱠᱟᱹ ᱦᱩᱭᱩᱜ ᱨᱮᱱᱟᱜ ᱜᱮ ᱠᱟᱛᱷᱟ᱾ ᱥᱟᱹᱨᱤᱜᱮ ᱚᱱᱟ ᱠᱟᱛᱷᱟ ᱜᱮᱵᱚᱱ ᱫᱟᱹᱵᱤ ᱞᱮᱫᱟ, ᱚᱱᱟ ᱠᱚᱜᱮ ᱵᱚᱱ ᱫᱟᱹᱵᱤ ᱞᱮᱫᱟ᱾ ᱵᱚᱱ ᱡᱚᱝᱜᱚᱞ ᱨᱮᱱᱟᱜ ᱚᱫᱷᱤᱠᱟᱨ ᱵᱟᱵᱚᱱ ᱫᱟᱹᱵᱤ ᱠᱟᱫᱟ᱾ ᱟᱵᱚ ᱥᱟᱱᱛᱟᱲ ᱟᱹᱫᱤᱵᱟᱹᱥᱤ ᱠᱚ ᱦᱟᱥᱟ ᱵᱷᱤᱴᱟᱹ ᱡᱚᱢᱤ ᱡᱟᱭᱜᱟ ᱠᱷᱚᱱ ᱠᱚ ᱩᱪᱪᱷᱮᱫᱮᱫ ᱵᱚᱱᱟ, ᱱᱚᱣᱟ ᱯᱨᱚᱛᱤᱨᱳᱫᱷ ᱨᱮᱱᱟᱜ ᱵᱟᱵᱚᱱ ᱫᱟᱹᱵᱤ ᱠᱟᱫᱟ᱾ ᱡᱟᱦᱟᱸᱭ ᱟᱵᱚᱣᱟᱜ ST certificate ᱡᱟᱞ ᱠᱟᱛᱮ ᱫᱤᱨᱜᱷᱚ ᱫᱤᱱ ᱪᱟᱹᱠᱨᱤ ᱨᱮ ᱵᱚᱦᱟᱞ ᱛᱚᱵᱤ ᱛᱮ ᱠᱚ ᱡᱚᱢ ᱫᱟ, ᱱᱩᱠᱩ ᱦᱩᱭᱩᱜ ᱠᱟᱱᱟ ᱵᱚᱨᱠᱷᱟᱥᱛᱚ ᱠᱟᱛᱮ ᱥᱟᱡᱟ ᱨᱮᱱᱟᱜ ᱠᱟᱛᱷᱟ ᱫᱚ ᱵᱟᱵᱚᱱ ᱞᱟᱹᱭ ᱠᱟᱫᱟ᱾ ᱢᱟᱱᱮ ᱫᱚ ᱦᱩᱭᱩᱜ ᱠᱟᱱᱟ ᱱᱤᱭᱟᱹ, ᱩᱱᱠᱩ ᱫᱚ ᱪᱟᱹᱠᱨᱤ ᱨᱮ ᱚᱱᱟ ᱡᱟᱭᱜᱟ ᱨᱮ ᱵᱚᱦᱟᱞ ᱜᱮᱠᱚ ᱛᱟᱦᱮᱱᱟ᱾ ᱡᱟᱦᱟᱸ ᱦᱩᱭᱩᱜ ᱠᱟᱱᱟ ᱥᱟᱨᱴᱤᱯᱷᱤᱠᱮᱴ ᱜᱚᱱᱰᱚᱜᱳᱞ ᱦᱩᱭ ᱠᱟᱱᱟ, ᱚᱱᱟ ᱥᱩᱫᱷᱨᱟᱹᱣ ᱨᱮᱱᱟᱜ ᱠᱟᱛᱷᱟ ᱢᱟᱱᱚᱛᱟᱱ ᱢᱟᱱᱚᱛᱟᱱᱤ ᱢᱚᱢᱚᱛᱟ ᱵᱮᱱᱟᱨᱡᱤ ᱱᱚᱜᱼᱚ ᱱᱚᱣᱟ ᱠᱟᱛᱷᱟ, ᱱᱚᱜᱼᱚ ᱱᱚᱣᱟ ᱯᱚᱨᱟᱢᱚᱨᱥᱚᱭ ᱮᱢ ᱟᱠᱟᱫᱟ᱾ ᱱᱚᱣᱟ ᱠᱚ ᱠᱟᱛᱷᱟ ᱟᱸᱡᱚᱢ ᱠᱟᱛᱮ ᱟᱵᱚ ᱨᱟᱹᱥᱠᱟᱹ ᱦᱩᱭᱩᱜ ᱨᱮᱱᱟᱜ ᱜᱮ ᱠᱟᱛᱷᱟ᱾ ᱡᱟᱦᱟᱸᱭ ᱠᱚ ᱦᱩᱫᱤᱥ ᱴᱤᱵᱷᱤ ᱵᱚᱱ ᱧᱮᱞ ᱮᱫᱟ, ᱱᱚᱣᱟ ᱦᱩᱫᱤᱥ ᱴᱤᱵᱷᱤ ᱨᱮᱱᱟᱜ ᱠᱚᱢᱮᱱᱴ ᱵᱚᱠᱥ ᱨᱮ ᱟᱯᱮᱭᱟᱜ ᱢᱚᱛᱟᱢᱚᱛ ᱚᱞ ᱠᱟᱛᱮ ᱵᱟᱲᱟᱭ ᱦᱚᱪᱚᱧ ᱛᱟᱵᱚᱱ ᱯᱮ᱾ ᱢᱟ ᱮᱱᱠᱷᱟᱱ ᱦᱩᱫᱤᱥ ᱴᱤᱵᱷᱤ ᱯᱟᱦᱴᱟ ᱠᱷᱚᱱ ᱥᱟᱱᱟᱢ ᱠᱚᱜᱮ ᱡᱚᱦᱟᱨ᱾